ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱟᱨ ᱜᱚᱢᱠᱮ, ᱛᱮᱦᱮᱧ ᱱᱟᱦᱟᱜ ᱱᱚᱣᱟ ᱵᱟᱦᱟ ᱢᱟᱞᱟ ᱫᱚ, ᱵᱟᱦᱟ ᱛᱷᱟᱯᱱᱟᱜ ᱫᱚ ᱪᱮᱫᱟᱜ? ᱜᱚᱢᱠᱮ, ᱱᱚᱣᱟ ᱫᱚ ᱱᱟᱦᱟᱜ ᱟᱹᱞᱤᱧ ᱵᱚᱲᱠᱩᱞᱟᱹᱭᱵᱮᱲᱟ ᱜᱨᱟᱢ ᱥᱚᱵᱷᱟ ᱟᱨ ᱜᱚᱦᱤᱨᱟ ᱜᱨᱟᱢ ᱥᱚᱵᱷᱟ ᱟᱨ ᱤᱪᱟᱹᱜ ᱜᱷᱩᱴᱩ ᱜᱨᱟᱢ ᱥᱚᱵᱷᱟ ᱯᱟᱥᱴᱟ ᱠᱷᱚᱱ ᱯᱟᱺᱰᱩ ᱫᱟᱫᱟ ᱛᱟᱹᱠᱤᱱ ᱡᱟᱦᱟᱸ ᱫᱤᱞᱞᱤ ᱥᱩᱯᱨᱤᱢ ᱠᱳᱨᱴ ᱠᱷᱚᱱ ᱟᱵᱚ ᱞᱟᱹᱜᱤᱫ ᱠᱟᱹᱢᱤ ᱦᱚᱨᱟ ᱥᱟᱹᱜᱩᱱ ᱟᱹᱜᱩ ᱠᱟᱛᱮ ᱡᱟᱦᱟᱸ ᱠᱤᱱ ᱦᱮᱡ ᱨᱩᱣᱟᱹᱲ ᱟᱠᱟᱱᱟ, ᱱᱚᱣᱟ ᱤᱫᱤ ᱠᱟᱛᱮ ᱟᱞᱮ ᱯᱮᱭᱟ ᱜᱨᱟᱢ ᱥᱚᱵᱷᱟ ᱟᱨ ᱱᱚᱰᱮᱱᱟᱜ ᱛᱮᱦᱮᱧᱟᱜ ᱱᱟᱣᱟ ᱜᱨᱟᱢ ᱥᱚᱵᱷᱟ ᱨᱮᱱᱟᱜ ᱡᱟᱦᱟᱸ ᱯᱩᱨᱩᱱᱤᱭᱟᱹ, ᱱᱩᱠᱩ ᱠᱚ ᱛᱩᱞᱩᱡ ᱨᱮ ᱛᱮᱦᱮᱧ ᱯᱟᱺᱰᱩ ᱫᱟᱫᱟ ᱛᱟᱹᱠᱤᱱᱟᱜ ᱫᱤᱞᱞᱤ ᱡᱟᱛᱨᱟ ᱨᱮᱭᱟᱜ ᱥᱟᱹᱜᱩᱱ ᱫᱟᱨᱟᱢ ᱞᱮᱠᱟᱛᱮ ᱥᱟᱹᱜᱩᱱ ᱫᱟᱨᱟᱢᱮᱫ ᱠᱟᱱ ᱵᱟᱦᱟ᱾ ᱟᱹᱰᱤ ᱟᱹᱰᱤ ᱥᱟᱨᱦᱟᱣ᱾ ᱱᱩᱠᱩ ᱱᱮᱣᱛᱟ ᱯᱮᱲᱟ ᱠᱚᱴᱷᱮᱱ ᱡᱟᱦᱳ ᱥᱮᱴᱮᱨ ᱟᱠᱟᱱᱟ ᱠᱚ ᱛᱮᱦᱮᱧ, ᱱᱩᱠᱩ ᱠᱚ ᱟᱵᱚᱣᱟᱜ ᱫᱩᱠ ᱠᱚ ᱞᱟᱹᱭ ᱟᱠᱚᱣᱟ᱾ ᱚᱱᱟ ᱠᱷᱟᱹᱛᱤᱨ ᱡᱟᱦᱳ ᱟᱵᱚᱣᱟᱜ ᱫᱩᱠ ᱨᱮᱠᱚ ᱥᱮᱴᱮᱨ ᱟᱠᱟᱱᱟ ᱩᱱᱠᱩ, ᱚᱱᱟ ᱞᱟᱹᱜᱤᱫ ᱛᱮ ᱟᱹᱞᱤᱧ ᱥᱟᱭ ᱥᱟᱭ ᱜᱩᱱᱢᱟᱱ ᱥᱟᱨᱦᱟᱣ ᱞᱤᱧ ᱮᱢᱟ ᱠᱚ ᱠᱟᱱᱟ᱾ ᱤᱧ ᱦᱩᱭᱩᱜ ᱠᱟᱱᱟ ᱱᱤᱨᱚᱧᱡᱚᱱ ᱴᱩᱰᱩ᱾ ᱛᱟᱨᱯᱚᱨᱮ ᱱᱚᱣᱟ ᱯᱮᱥᱟ ᱜᱨᱟᱢ ᱥᱚᱵᱷᱟ ᱵᱮᱨᱮᱫ ᱞᱟᱹᱜᱤᱫ ᱛᱮ ᱛᱮᱦᱮᱧ ᱫᱤᱱ ᱵᱚᱱ ᱴᱷᱟᱹᱣᱠᱟᱹ ᱞᱮᱱᱟ ᱟᱨ ᱱᱚᱣᱟ ᱫᱤᱱ ᱵᱚᱱ ᱴᱷᱟᱹᱣᱠᱟᱹ ᱨᱮ ᱡᱟᱦᱳ ᱠᱟᱹᱢᱤ ᱠᱚ ᱛᱟᱵᱚ ᱢᱟᱲᱟᱝ ᱠᱟᱱᱟ᱾ ᱟᱫᱚ ᱛᱮᱦᱮᱧ ᱟᱞᱮ ᱱᱚᱣᱟ ᱟᱯᱮ ᱠᱚᱴᱷᱮᱱ ᱱᱚᱣᱟ ᱫᱩᱠ ᱞᱮ ᱞᱟᱹᱭ ᱥᱚᱫᱚᱨᱟ ᱡᱮ ᱟᱞᱮ ᱜᱚᱲᱚᱢ ᱦᱟᱲᱟᱢ ᱚᱢᱚᱞ ᱠᱷᱚᱱᱟᱜ ᱱᱚᱰᱮ ᱡᱟᱦᱟᱸ ᱪᱟᱥ ᱟᱹᱜᱩ ᱟᱠᱟᱫ ᱞᱮ, ᱢᱤᱫᱴᱟᱝ ᱡᱚᱢᱤᱫᱟᱨ ᱞᱮᱠᱟᱛᱮ ᱢᱟᱲᱟᱝ ᱮ ᱛᱟᱦᱮᱸ ᱠᱟᱱᱟ, ᱩᱱᱤ ᱫᱚ ᱚᱱᱠᱟ ᱞᱮ ᱮᱢᱟᱦᱟᱭ ᱠᱟᱱ ᱛᱟᱦᱮᱸᱫ᱾ ᱡᱟᱭᱦᱳᱠ, ᱪᱮᱫ ᱦᱚᱸ ᱮᱴᱠᱮᱴᱚᱬᱮ ᱵᱟᱝ ᱦᱮᱡ ᱞᱮᱱᱟ᱾ ᱦᱟᱲᱟᱢ ᱵᱟᱵᱟ ᱛᱟᱠᱚ ᱯᱚᱨᱮ ᱵᱟᱵᱟ ᱛᱟᱠᱚ ᱠᱚ ᱪᱟᱞᱟᱣᱮᱱᱟ, ᱵᱟᱵᱟ ᱛᱟᱠᱚ ᱯᱚᱨᱮ ᱟᱞᱮ ᱦᱚᱸ ᱱᱤᱛᱚᱜ ᱪᱟᱞᱟᱜ ᱚᱵᱚᱥᱛᱷᱟ ᱨᱮᱞᱮ ᱥᱮᱴᱮᱨ ᱮᱱᱟ᱾ ᱠᱤᱱᱛᱩ ᱩᱱᱤ ᱢᱟᱹᱞᱤᱠ ᱩᱱ ᱡᱚᱦᱚᱜ ᱮ ᱢᱮᱱ ᱠᱮᱜᱼᱟ, "ᱫᱚ ᱵᱟᱝᱟ, ᱤᱧ ᱫᱚ ᱱᱚᱣᱟ ᱥᱤᱞᱤᱝ ᱵᱚᱦᱤᱨᱵᱷᱩᱠᱛᱚ ᱡᱟᱭᱜᱟ ᱫᱚ ᱤᱧ ᱱᱩᱠᱩ ᱯᱨᱚᱡᱟ ᱠᱚᱧ ᱦᱟᱹᱴᱤᱧ ᱟᱠᱟᱫ ᱠᱚᱣᱟ, ᱚᱱᱟ ᱤᱫᱤ ᱠᱟᱛᱮ ᱤᱧ ᱫᱚ ᱱᱚᱣᱟ ᱦᱟᱥᱟ ᱫᱚ ᱩᱱᱠᱩᱧ ᱮᱢ ᱟᱠᱟᱫ ᱠᱚᱣᱟ᱾" ᱮᱱᱠᱷᱟᱱ ᱩᱱ ᱡᱚᱦᱚᱜ ᱫᱚ ᱚᱱᱟ ᱠᱷᱟᱹᱛᱤᱨ ᱜᱮ ᱚᱱᱟ ᱥᱤᱞᱤᱝ ᱨᱮᱫᱚ ᱵᱟᱝ ᱧᱩᱨ ᱞᱮᱱ ᱛᱟᱦᱮᱸᱫ᱾ ᱠᱤᱱᱛᱩ ᱡᱟᱦᱟᱸᱭ ᱢᱟᱹᱞᱤᱠ ᱮ ᱛᱟᱦᱮᱸ ᱠᱟᱱᱟ, ᱩᱱᱤ ᱢᱟᱹᱞᱤᱠ ᱫᱚ ᱯᱨᱚᱵᱷᱟᱵᱽᱥᱟᱞᱤ ᱦᱚᱲᱮ ᱛᱟᱦᱮᱸ ᱠᱟᱱᱟ, ᱡᱟᱦᱟᱸᱭ ᱪᱮ ᱢᱟᱱᱮ ᱟᱵᱚ ᱱᱚᱣᱟ ᱢᱚᱢᱚᱱ ᱜᱷᱟᱹᱴᱤ ᱯᱨᱚᱛᱤᱥᱴᱷᱟᱛᱟ ᱢᱮᱱᱛᱮ ᱟᱠᱚᱣᱟᱜ ᱞᱮᱠᱟᱛᱮ ᱠᱚ ᱪᱷᱟᱹᱴᱭᱟᱹᱨ ᱞᱮᱫᱮ ᱛᱟᱦᱮᱸᱫ᱾ ᱩᱱᱤ ᱚᱱᱟ ᱤᱫᱤ ᱠᱟᱛᱮ ᱯᱟᱞᱮ ᱚᱱᱟ ᱡᱟᱦᱟᱸ ᱨᱮᱠᱚᱨᱰ ᱵᱮᱱᱟᱣ ᱨᱮᱱᱟᱜ ᱠᱟᱛᱷᱟ, ᱥᱤᱞᱤᱝ ᱨᱮ ᱱᱩᱠᱩ ᱠᱚ ᱦᱟᱹᱴᱤᱧ ᱟᱠᱟᱫ ᱵᱚᱱᱟ ᱢᱮᱱᱛᱮ, ᱚᱱᱟ ᱡᱤᱱᱤᱥᱴᱟᱝ ᱵᱟᱭ ᱦᱩᱭ ᱫᱟᱲᱮᱭᱟᱜ ᱛᱟᱦᱮᱸᱫ᱾ ᱩᱱ ᱡᱚᱦᱚᱜ ᱫᱚ ᱟᱵᱚ ᱴᱷᱮᱱ ᱠᱷᱚᱱ, ᱟᱡ ᱥᱚᱨᱠᱟᱨ ᱴᱷᱮᱱ ᱠᱷᱚᱱ ᱵᱟᱧᱪᱟᱣ ᱞᱟᱹᱜᱤᱫ ᱟᱵᱚ ᱟᱞᱮ ᱥᱚᱫᱚᱨ ᱠᱮᱫ ᱞᱮᱭᱟᱭ, ᱠᱤᱱᱛᱩ ᱚᱱᱟ ᱯᱚᱨᱮ ᱱᱤᱛᱚᱜ ᱫᱚ ᱟᱡ ᱨᱮᱱ ᱜᱚᱲᱚᱢ ᱠᱚ, ᱦᱚᱯᱚᱱ ᱠᱚ, ᱩᱱᱠᱩ ᱚᱱᱟ ᱦᱟᱥᱟ ᱫᱚ ᱱᱤᱛᱚᱜ ᱠᱚ ᱦᱟᱹᱴᱤᱧ ᱟᱠᱟᱫᱼᱟ᱾ ᱮᱱᱠᱷᱟᱱ ᱚᱱᱟ ᱦᱟᱹᱴᱤᱧ ᱯᱚᱨᱮ ᱡᱟᱦᱟᱸ ᱞᱮ ᱧᱮᱞ ᱠᱮᱜᱼᱟ ᱨᱮᱠᱚᱨᱰ, ᱚᱱᱟ ᱦᱤᱥᱟᱹᱵ ᱛᱮ ᱟᱠᱚ ᱫᱚᱠᱚ ᱟᱹᱠᱷᱨᱤᱧ ᱴᱷᱤᱠ ᱟᱠᱟᱫᱼᱟ᱾ ᱟᱹᱠᱷᱨᱤᱧ ᱠᱟᱛᱮ ᱱᱤᱛᱚᱜ ᱡᱟᱦᱟᱸᱭ ᱠᱤᱨᱤᱧ ᱟᱠᱟᱫ, ᱩᱱᱤ ᱱᱚᱣᱟ ᱨᱮᱱᱟᱝ ᱟᱞᱮ ᱮᱴᱠᱮᱴᱚᱬᱮ ᱚᱰᱚᱠ ᱟᱞᱮ ᱠᱟᱱᱟᱭ᱾ ᱚᱱᱟ ᱤᱫᱤ ᱠᱟᱛᱮ ᱟᱞᱮ ᱱᱤᱛᱚᱜ ᱟᱹᱰᱤ ᱜᱟᱱ ᱚᱥᱩᱵᱤᱫᱷᱟ ᱞᱮ ᱥᱟᱢᱱᱟᱭᱟ᱾ ᱚᱠᱟ ᱠᱷᱚᱱ ᱵᱚ ᱵᱟᱧᱪᱟᱣ, ᱚᱠᱟ ᱠᱷᱚᱱ ᱵᱟᱵᱚ ᱵᱟᱧᱪᱟᱣ, ᱠᱮᱥ ᱢᱟᱹᱞᱤ ᱢᱚᱠᱚᱨᱫᱚᱢᱟ ᱛᱮ ᱱᱩᱠᱩ ᱦᱚᱲ ᱥᱟᱞᱟᱜ ᱫᱟᱲᱮ ᱞᱮᱠᱟ ᱵᱟᱝ ᱟᱹᱭᱠᱟᱹᱜ ᱠᱟᱱᱟ᱾ ᱡᱟᱦᱟᱸ ᱠᱚ ᱪᱮᱛᱟ ᱢᱟᱱᱮ ᱩᱱᱠᱩ ᱠᱮᱥ ᱟᱫ ᱞᱮ ᱯᱚᱨᱮ ᱟᱞᱮ ᱯᱷᱟᱺᱰᱤ ᱨᱮ ᱦᱚᱦᱚ ᱠᱟᱛᱮ ᱩᱱ ᱡᱚᱦᱚᱜ ᱦᱚᱸᱭ ᱢᱮᱛᱟᱫ ᱞᱮ ᱛᱟᱦᱮᱸᱱ ᱡᱮ, "ᱵᱟᱝᱟ ᱠᱟᱛᱷᱟᱱ, ᱟᱯᱮ ᱱᱚᱣᱟ ᱦᱟᱥᱟ ᱫᱚ ᱟᱲᱟᱜ ᱜᱤᱰᱤ ᱠᱟᱜ ᱯᱮ, ᱡᱟᱦᱟᱸ ᱛᱤᱱᱟᱹᱜ ᱫᱤᱱ ᱯᱮ ᱪᱟᱥ ᱠᱮᱜᱼᱟ, ᱩᱯᱚᱵᱷᱳᱜᱽ ᱠᱮᱜᱼᱟ ᱯᱮ, ᱴᱷᱤᱠ ᱜᱮᱭᱟ, ᱱᱤᱛᱚᱜ ᱫᱚ ᱟᱲᱟᱜ ᱜᱤᱰᱤ ᱠᱟᱜ ᱯᱮ, ᱟᱨ ᱱᱤᱛᱚᱜ ᱫᱚ ᱤᱧ ᱚᱱᱟ ᱨᱤᱱᱤᱡ ᱢᱟᱹᱞᱤᱠ ᱤᱧ ᱦᱩᱭᱮᱱᱟ᱾" ᱟᱫᱚ ᱟᱞᱮ ᱞᱮ ᱢᱮᱛᱟᱫᱮ ᱛᱟᱦᱮᱸᱫ, "ᱱᱚᱣᱟ ᱦᱟᱥᱟ ᱵᱟᱝᱞᱮ ᱟᱲᱟᱜ ᱫᱟᱲᱮᱭᱟᱜᱼᱟ᱾" ᱤᱠᱷᱟᱹᱱ ᱩᱱᱤ ᱱᱚᱣᱟ ᱦᱚᱸ ᱫᱷᱚᱢᱚᱠ ᱮ ᱮᱢᱟᱫ ᱞᱮ ᱛᱟᱦᱮᱸᱱ ᱡᱮ ᱢᱟᱱᱮ ᱤᱧᱟᱹᱜ ᱦᱟᱛ ᱨᱮ ᱯᱩᱞᱤᱥ, ᱯᱨᱚᱥᱟᱥᱚᱱᱤᱠ ᱡᱟᱦᱟᱸ ᱜᱮ ᱢᱮᱱᱟᱜ ᱠᱚ, ᱚᱯᱷᱤᱥᱤᱭᱟᱞ ᱦᱚᱲ ᱠᱚ ᱡᱟᱦᱟᱸ ᱜᱮ ᱢᱮᱱᱟᱜ ᱠᱚ, ᱡᱚᱛᱚ ᱢᱚᱱᱛᱨᱤ ᱠᱚ, ᱩᱱᱠᱩ ᱤᱧᱟᱹᱜ ᱦᱟᱛ ᱢᱩᱴᱷᱟᱹ ᱨᱮ ᱢᱮᱱᱟᱜ ᱠᱚᱣᱟ, ᱤᱧᱟᱹᱜ ᱛᱤ ᱪᱩᱯᱩᱫ ᱨᱮ ᱢᱮᱱᱟᱜ ᱠᱚᱣᱟ, ᱟᱯᱮ ᱪᱮᱫ ᱦᱚᱸ ᱵᱟᱯᱮ ᱪᱮᱠᱟ ᱫᱟᱲᱮᱭᱟᱹᱧᱟ, ᱱᱚᱣᱟ ᱢᱮᱱ ᱠᱟᱛᱮ ᱩᱱᱤ ᱱᱚᱣᱟ ᱫᱷᱚᱢᱚᱠ ᱮ ᱮᱢᱟᱫ ᱞᱮ ᱛᱟᱦᱮᱱ᱾ ᱚᱱᱟ ᱯᱚᱨᱮ ᱟᱹᱰᱤ ᱫᱷᱟᱣ ᱱᱚᱰᱮ ᱦᱮᱡ ᱠᱟᱛᱮ ᱟᱡ ᱵᱮᱢᱟᱨ ᱠᱨᱚᱥᱚᱱ ᱞᱟᱹᱜᱤᱫ ᱮ ᱡᱳᱨ ᱞᱮᱫᱼᱟ, ᱯᱩᱞᱤᱥ ᱯᱷᱳᱨᱥ ᱠᱚ ᱟᱹᱜᱩ ᱠᱟᱛᱮ ᱦᱚᱸᱭ ᱡᱳᱨ ᱞᱮᱫ ᱛᱟᱦᱮᱸᱫ, ᱠᱤᱱᱛᱩ ᱩᱱᱠᱩ ᱯᱩᱞᱤᱥ ᱯᱷᱳᱨᱥ ᱦᱚᱸ ᱟᱵᱚ ᱵᱚ ᱚᱴᱠᱟᱣ ᱨᱩᱣᱟᱹᱲ ᱟᱠᱟᱫ ᱠᱚᱣᱟ᱾ ᱠᱤᱱᱛᱩ ᱱᱤᱛᱚᱜ ᱫᱷᱟᱹᱨᱤᱡ ᱦᱚᱸ ᱚᱱᱟ ᱠᱮᱥ ᱞᱟᱹᱜᱩ ᱠᱟᱛᱮ ᱢᱮᱱᱟᱜᱼᱟ᱾ ᱯᱮ ᱯᱩᱱ ᱦᱚᱲ ᱧᱩᱛᱩᱢ ᱨᱮᱦᱚᱸ ᱚᱱᱠᱟ ᱠᱮᱥ ᱞᱟᱹᱜᱩ ᱟᱠᱟᱱᱟ ᱟᱨ ᱮᱢᱟᱱ ᱛᱮᱢᱟᱱᱟᱜ ᱠᱚ ᱚᱱᱠᱟ ᱮᱴᱠᱮᱴᱚᱬᱮ ᱦᱤᱡᱩᱜ ᱠᱟᱱ ᱜᱮᱭᱟ, ᱥᱚᱵᱚ ᱵᱮᱲᱮ ᱠᱚ ᱦᱟᱭᱨᱟᱱ ᱞᱮᱭᱟ᱾ ᱟᱫᱚ ᱚᱱᱟ ᱤᱫᱤ ᱠᱟᱛᱮ ᱟᱞᱮ ᱛᱮᱦᱮᱧ ᱱᱚᱣᱟ ᱫᱩᱠ ᱠᱷᱚᱱ ᱵᱟᱧᱪᱟᱣ ᱞᱟᱹᱜᱤᱫ ᱱᱚᱣᱟ ᱠᱚᱢᱤᱴᱤᱭᱟᱜ ᱥᱟᱦᱟᱨᱟ ᱞᱮ ᱤᱫᱤᱭᱮᱫᱼᱟ ᱟᱨ ᱱᱚᱣᱟ ᱡᱟᱦᱟᱸ ᱛᱟᱵᱚ ᱯᱮᱥᱟ ᱮᱠᱴ ᱨᱮ ᱡᱟᱦᱟᱸ ᱛᱟᱵᱚ ᱢᱮᱱᱟᱜᱼᱟ ᱟᱨ ᱱᱚᱣᱟ ᱥᱚᱝᱜᱚᱴᱷᱚᱱ ᱡᱟᱦᱟᱸ ᱢᱟᱲᱟᱝ ᱠᱷᱚᱱ ᱛᱟᱦᱮᱸ ᱟᱹᱜᱩ ᱟᱠᱟᱱᱟ, ᱩᱱᱠᱩ ᱴᱷᱮᱱ ᱱᱚᱣᱟ ᱵᱚ ᱞᱟᱹᱭ ᱟᱠᱟᱫ ᱵᱚ, ᱨᱟᱜ ᱦᱚᱢᱚᱨ ᱟᱠᱟᱫ ᱵᱚ, ᱟᱨ ᱩᱱᱠᱩ ᱛᱮᱦᱮᱧ ᱟᱵᱚ ᱜᱚᱲᱚ ᱞᱟᱹᱜᱤᱫ ᱱᱩᱠᱩ ᱠᱚ ᱥᱮᱴᱮᱨ ᱟᱠᱟᱱᱟ᱾ ᱛᱮᱦᱮᱧ ᱡᱟᱭᱦᱳᱠ, ᱱᱚᱣᱟ ᱯᱮᱥᱟ ᱜᱨᱟᱢ ᱥᱚᱵᱷᱟ ᱵᱮᱨᱮᱫ ᱮᱱᱟ, ᱡᱟᱦᱟᱸ ᱱᱚᱣᱟ ᱜᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱤᱛᱚᱜ ᱟᱹᱞᱤᱧ ᱦᱩᱨᱞᱟᱹᱭ ᱵᱟᱹᱵᱩ ᱛᱟᱹᱠᱤᱱ ᱱᱚᱣᱟ ᱵᱷᱟᱨ ᱵᱚᱡᱷᱟ ᱞᱤᱧ ᱪᱟᱞ ᱟᱹᱠᱤᱱᱟ, ᱡᱮᱢᱚᱱ ᱩᱱᱠᱤᱱ ᱱᱚᱣᱟ ᱠᱟᱹᱢᱤ ᱦᱚᱨᱟ ᱫᱩᱯᱲᱩᱵ ᱨᱮᱱᱟᱜ ᱠᱤᱱ ᱛᱩᱞᱟᱹᱣ ᱛᱟᱵᱚᱣᱟ᱾ ᱥᱚᱝᱵᱤᱫᱷᱟᱱ ᱨᱮᱱᱟᱜ ᱱᱤᱭᱚᱢ, ᱟᱵᱚ ᱟᱹᱫᱤᱢ ᱠᱷᱮᱨᱣᱟᱲ ᱠᱚᱣᱟᱜ ᱟᱹᱱ ᱟᱹᱨᱤ ᱟᱨ ᱟᱵᱚᱣᱟᱜ ᱦᱚᱠ ᱟᱹᱭᱫᱟᱹᱨᱤ ᱪᱮᱫ ᱠᱟᱱᱟ ᱢᱮᱱᱛᱮ ᱦᱩᱱᱟᱹᱝ ᱚᱱᱟ ᱯᱮ ᱡᱚᱛᱚᱣᱟᱜ ᱯᱮ ᱯᱟᱲᱦᱟᱣ ᱥᱟᱭᱟ᱾ ᱱᱚᱣᱟ ᱚᱞ ᱫᱷᱤᱨᱤ ᱨᱮ ᱦᱩᱱᱟᱹᱝ ᱚᱞ ᱠᱚᱜᱼᱟ, ᱟᱫᱚ ᱦᱩᱰᱤᱧ ᱜᱮᱭᱟ ᱫᱷᱤᱨᱤ ᱢᱮᱱᱛᱮ ᱵᱟᱝᱜᱮ ᱚᱞ ᱛᱚᱞ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱪᱮᱫ ᱦᱚᱸ ᱵᱟᱝ ᱠᱟᱱᱟ, ᱱᱚᱣᱟ ᱥᱚᱝᱵᱤᱫᱷᱟᱱ ᱱᱤᱭᱚᱢ ᱜᱮ ᱱᱟᱜ ᱚᱞᱚᱜᱚᱜ ᱠᱟᱱᱟ, ᱮᱴᱟᱜᱟᱜ ᱫᱚ ᱵᱟᱝ᱾ ᱯᱩᱨᱩᱞᱤᱭᱟᱹ ᱟᱹᱛᱩ ᱨᱮᱱ ᱥᱟᱱᱟᱢ ᱟᱭᱳ ᱵᱟᱵᱟ, ᱵᱚᱭᱦᱟ ᱢᱤᱥᱨᱟ ᱠᱚ, ᱢᱚᱬᱮ ᱢᱟᱯᱟᱧᱡᱤ ᱠᱚ, ᱥᱟᱶᱛᱮ ᱟᱵᱚ ᱢᱟᱱ ᱢᱟᱹᱪᱤ ᱨᱮᱠᱚ ᱫᱩᱲᱩᱵ ᱟᱠᱟᱱ ᱥᱟᱱᱟᱢ ᱵᱩᱫᱽᱫᱷᱤᱡᱤᱵᱤ, ᱜᱟᱹᱠᱷᱩᱲᱤᱭᱟᱹ ᱵᱟᱵᱟ ᱯᱩᱨᱩᱫᱷᱩᱞ ᱵᱟᱵᱟ ᱠᱚ, ᱩᱲᱤᱥᱥᱟ ᱯᱚᱱᱚᱛ ᱨᱮᱱ ᱥᱮᱠᱨᱮᱴᱟᱨᱤ ᱵᱟᱝᱢᱟ ᱟᱵᱚ ᱱᱚᱣᱟ ᱡᱮᱞᱟ ᱯᱮᱥᱟ ᱜᱨᱟᱢ ᱥᱚᱵᱷᱟ ᱠᱚᱱᱴᱨᱳᱞ ᱠᱚᱢᱤᱴᱤ ᱢᱚᱭᱩᱨᱵᱷᱚᱸᱡᱽ ᱡᱮᱞᱟ ᱨᱮᱱ ᱯᱨᱮᱥᱤᱰᱮᱱᱴ ᱢᱟᱱᱚᱛᱟᱱ ᱵᱷᱚᱸᱡᱽᱠᱩᱨ ᱯᱟᱱᱰᱩᱨᱚᱝ ᱦᱮᱢᱵᱨᱚᱢ ᱛᱟᱹᱠᱤᱱ, ᱥᱟᱶᱛᱮ ᱟᱵᱚ ᱡᱮᱞᱟ ᱯᱮᱥᱟ ᱜᱨᱟᱢ ᱥᱚᱵᱷᱟ ᱠᱚᱱᱴᱨᱳᱞ ᱠᱚᱢᱤᱴᱤ ᱨᱮᱱ ᱠᱟᱹᱢᱤᱭᱟᱹ ᱠᱚ, ᱥᱟᱱᱟᱢ ᱠᱚᱜᱮ ᱦᱮᱡ ᱥᱮᱴᱮᱨ ᱟᱠᱟᱱ ᱫᱚᱦᱲᱟ ᱛᱮ ᱟᱹᱞᱤᱧ ᱱᱚᱣᱟ ᱡᱮᱞᱟ ᱯᱮᱥᱟ ᱜᱨᱟᱢ ᱥᱚᱵᱷᱟ ᱠᱚᱱᱴᱨᱳᱞ ᱠᱚᱢᱤᱴᱤ ᱯᱟᱦᱴᱟ ᱠᱷᱚᱱ ᱟᱨ ᱟᱹᱞᱤᱧ ᱛᱩᱞᱩᱡ ᱛᱮ ᱟᱹᱰᱤ ᱟᱹᱰᱤ ᱦᱮᱲᱮᱢ ᱜᱚᱰ ᱟᱨ ᱡᱚᱦᱟᱨ ᱞᱤᱧ ᱪᱟᱞ ᱠᱮᱫᱟ᱾ ᱯᱩᱭᱞᱩ ᱨᱮ ᱱᱚᱣᱟ ᱵᱟᱱᱟ ᱜᱟᱡᱟᱲ ᱭᱟ ᱯᱩᱨᱩᱞᱤᱭᱟᱹ ᱟᱹᱛᱩ ᱨᱮᱱ ᱟᱭᱳ ᱵᱟᱵᱟ, ᱵᱚᱭᱦᱟ ᱢᱤᱥᱨᱟ, ᱢᱟᱹᱡᱷᱤ ᱢᱟᱯᱟᱧᱡᱤ, ᱪᱩᱱᱩ ᱢᱩᱱᱩ ᱜᱤᱫᱽᱨᱟᱹ ᱟᱨ ᱵᱟᱝ ᱟᱰᱮ ᱴᱚᱞᱟ ᱠᱷᱚᱱ ᱦᱮᱡ ᱥᱮᱴᱮᱨ ᱟᱠᱟᱱ ᱯᱮᱥᱟ ᱦᱩᱞᱜᱟᱹᱨᱤᱭᱟᱹ ᱠᱚ, ᱨᱟᱭᱨᱚᱝᱯᱩᱨ ᱵᱞᱚᱠ, ᱡᱟᱢᱫᱟ ᱵᱞᱚᱠ, ᱭᱟ ᱟᱨᱦᱚᱸ ᱟᱹᱰᱤ ᱟᱹᱰᱤ ᱴᱷᱟᱶ ᱠᱷᱚᱱ ᱥᱮᱴᱮᱨ ᱟᱠᱟᱱ ᱱᱚᱰᱮ ᱯᱮᱥᱟ ᱦᱩᱞᱜᱟᱹᱨᱤᱭᱟᱹ ᱠᱚ, ᱜᱟᱹᱠᱷᱩᱲᱤᱭᱟᱹ ᱜᱚᱢᱠᱮ ᱠᱚ, ᱞᱟᱥᱮᱨ ᱦᱟᱛᱟᱝ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱟᱨ ᱢᱤᱫ ᱫᱷᱟᱣ ᱦᱮᱲᱮᱢ ᱜᱚᱰ ᱡᱚᱦᱟᱨ᱾ ᱢᱚᱭᱩᱨᱵᱷᱚᱸᱡᱽ ᱢᱤᱫᱴᱟᱝ ᱟᱹᱫᱤᱵᱟᱹᱥᱤ ᱵᱚᱦᱩᱲ ᱚᱧᱪᱚᱞ ᱭᱟ ᱟᱹᱫᱤᱵᱟᱹᱥᱤ ᱚᱫᱷᱩᱥᱤᱛᱚ ᱚᱧᱪᱚᱞ ᱠᱟᱱᱟ᱾ ᱛᱚ ᱢᱚᱭᱩᱨᱵᱷᱚᱸᱡᱽ ᱛᱮᱦᱮᱧ ᱢᱤᱫᱴᱟᱝ ᱵᱚᱦᱩᱲ ᱚᱧᱪᱚᱞ ᱟᱹᱫᱤᱵᱟᱹᱥᱤᱭᱟᱜ ᱠᱟᱱᱟ᱾ ᱛᱚ ᱟᱹᱫᱤᱵᱟᱹᱥᱤ ᱵᱟᱠᱷᱨᱟ, ᱟᱹᱫᱤᱵᱟᱹᱥᱤ ᱚᱧᱪᱚᱞ ᱵᱟᱠᱷᱨᱟ ᱜᱮ ᱥᱚᱝᱵᱤᱫᱷᱟᱱ ᱨᱮ, ᱡᱚ ᱥᱚᱝᱵᱤᱫᱷᱟᱱ ᱵᱷᱤᱛᱤᱨ ᱨᱮ ᱥᱚᱝᱵᱤᱫᱷᱟᱱ ᱢᱮᱱᱟᱜᱼᱟ, ᱱᱚᱣᱟ ᱟᱹᱫᱤᱵᱟᱹᱥᱤ ᱵᱚᱦᱩᱲ ᱚᱧᱪᱚᱞ ᱠᱚ ᱢᱮᱛᱟᱜ ᱠᱟᱱᱟ ᱠᱤ ᱯᱚᱧᱪᱚᱢ ᱚᱱᱩᱥᱩᱪᱤ ᱨᱮᱠᱚ ᱫᱚᱦᱚ ᱟᱠᱟᱫᱼᱟ᱾ ᱯᱟᱸᱪᱣᱟ ᱚᱱᱩᱥᱩᱪᱤ, ᱡᱟᱦᱟᱸ ᱤᱝᱞᱤᱥ ᱛᱮᱵᱚᱱ ᱢᱮᱛᱟᱜ ᱠᱟᱱᱟ ᱯᱷᱤᱯᱛᱷ ᱥᱤᱰᱩᱞ ᱚᱧᱪᱚᱞ᱾ ᱡᱟᱦᱟᱸ ᱯᱷᱤᱯᱛᱷ ᱥᱤᱰᱩᱞ ᱚᱧᱪᱚᱞ ᱢᱮᱱᱟᱜᱼᱟ, ᱱᱚᱣᱟ ᱯᱷᱤᱯᱛᱷ ᱥᱤᱰᱩᱞ ᱚᱧᱪᱚᱞ ᱨᱮᱱᱟᱜ ᱵᱮᱵᱚᱥᱛᱷᱟ ᱟᱞᱟᱜᱽ ᱜᱮᱭᱟ᱾ ᱛᱚ ᱯᱚᱧᱪᱚᱢ ᱚᱱᱩᱥᱩᱪᱤ ᱨᱮᱱᱟᱜ ᱵᱮᱵᱚᱥᱛᱷᱟ ᱟᱞᱟᱜᱽ ᱜᱮᱭᱟ᱾ ᱛᱚ ᱪᱮᱫᱟᱜ ᱥᱚᱝᱵᱤᱫᱷᱟᱱ ᱨᱮ ᱟᱵᱚ ᱱᱚᱝᱠᱟᱱᱟᱜ ᱵᱮᱵᱚᱥᱛᱷᱟ ᱪᱮᱫᱟᱜ ᱠᱚ ᱫᱚᱦᱚᱣᱟᱫ ᱵᱚᱱᱟ? ᱪᱮᱫ ᱞᱟᱹᱜᱤᱫ ᱠᱚ ᱫᱚᱦᱚᱣᱟᱫ ᱵᱚᱱᱟ? ᱟᱨ ᱪᱮᱫ ᱠᱟᱹᱢᱤ ᱨᱮ ᱞᱟᱜᱟᱣᱟ? ᱪᱮᱫᱟᱜ ᱟᱹᱫᱤᱵᱟᱹᱥᱤ ᱚᱫᱷᱩᱥᱤᱛ ᱚᱧᱪᱚᱞ ᱠᱚ ᱧᱩᱛᱩᱢ ᱠᱮᱜᱼᱟ? ᱪᱮᱫᱟᱜ ᱟᱹᱫᱤᱵᱟᱹᱥᱤ ᱵᱚᱦᱩᱲ ᱚᱧᱪᱚᱞ ᱠᱚ ᱧᱩᱛᱩᱢ ᱠᱮᱜᱼᱟ? ᱟᱨ ᱪᱮᱫᱟᱜ ᱯᱷᱤᱯᱛᱷ ᱥᱤᱰᱩᱞ ᱚᱧᱪᱚᱞ ᱢᱮᱱᱛᱮ ᱠᱚ ᱧᱩᱛᱩᱢ ᱠᱮᱜᱼᱟ? ᱱᱚᱣᱟ ᱟᱵᱚ ᱵᱟᱰᱟᱭ ᱞᱟᱹᱠᱛᱤ ᱠᱟᱱ ᱜᱮᱭᱟ ᱱᱤᱦᱟᱹᱛᱤ, ᱥᱮ ᱵᱟᱝᱟ? ᱱᱤᱦᱟᱹᱛᱤ ᱞᱟᱹᱠᱛᱤ ᱠᱟᱱ ᱜᱮᱭᱟ, ᱵᱟᱝᱠᱷᱟᱱ ᱯᱮᱥᱟ ᱪᱮᱫ ᱵᱟᱵᱚᱱ ᱵᱩᱡᱷᱟᱹᱣ ᱫᱟᱲᱮᱭᱟᱜᱼᱟ᱾ ᱟᱭᱨᱚᱱ, ᱵᱚᱠᱥᱟᱭᱤᱴ, ᱡᱚ ᱞᱳᱦᱟ ᱠᱷᱚᱱᱤᱡᱽ ᱡᱟᱦᱟᱸ ᱵᱚᱱ ᱢᱮᱛᱟᱜ ᱠᱟᱱᱟ, ᱡᱮᱛᱮ ᱵᱤ ᱥᱚᱢᱯᱚᱛᱤ, ᱠᱚᱭᱞᱟ, ᱡᱮᱛᱮ ᱵᱤ ᱢᱮᱱᱟᱜᱼᱟ ᱟᱹᱫᱤᱵᱟᱹᱥᱤ ᱚᱧᱪᱚᱞ ᱨᱮᱜᱮ, ᱠᱤ ᱚᱱᱟ ᱨᱮᱱᱟᱜ ᱵᱮᱵᱚᱦᱟᱨ ᱫᱚ ᱱᱤᱛ ᱯᱚᱨᱡᱚᱱᱛᱚ ᱟᱹᱣᱨᱤ ᱵᱚᱱ ᱵᱟᱰᱟᱭᱟ, ᱠᱤ ᱚᱱᱟ ᱱᱤᱛ ᱯᱚᱨᱡᱚᱱᱛᱚ ᱚᱱᱟ ᱨᱮᱱᱟᱜ ᱢᱩᱞᱞᱚ ᱦᱚᱸ ᱵᱟᱵᱚᱱ ᱵᱟᱲᱟᱭ ᱟᱠᱟᱫᱼᱟ᱾ ᱛᱚ ᱡᱮᱛᱮ ᱵᱮᱲᱮ ᱵᱨᱤᱴᱤᱥ ᱱᱚᱣᱟ ᱪᱮᱛᱟᱱ ᱨᱮ ᱟᱡ ᱮ ᱢᱮᱫ ᱮ ᱱᱚᱡᱚᱨ ᱠᱮᱜᱼᱟ, ᱦᱟᱥᱟ ᱪᱮᱛᱟᱱ ᱨᱮ ᱡᱮᱛᱮ ᱵᱮᱲᱮ ᱟᱸᱪ ᱦᱮᱡ ᱮᱱᱟ, ᱱᱩᱠᱩ ᱟᱹᱫᱤᱵᱟᱹᱥᱤ ᱠᱚ ᱡᱮᱛᱮ ᱵᱮᱲᱮ ᱵᱟᱠᱚ ᱟᱲᱟᱜ ᱛᱟᱦᱮᱸ ᱡᱚᱜ, ᱩᱱ ᱡᱚᱠᱷᱚᱱ ᱵᱨᱤᱴᱤᱥ ᱯᱮᱭᱟ ᱱᱤᱭᱚᱢᱮ ᱞᱟᱜᱟᱣ ᱠᱮᱜᱼᱟ, ᱯᱮᱭᱟ ᱱᱤᱭᱚᱢᱮ ᱞᱟᱹᱜᱩ ᱠᱮᱜᱼᱟ᱾ ᱚᱱᱟ ᱯᱮᱭᱟ ᱱᱤᱭᱚᱢ ᱦᱩᱭᱱᱟ, ᱱᱚᱣᱟ ᱦᱟᱥᱟ ᱤᱧᱟᱜ, ᱱᱚᱣᱟ ᱵᱩᱨᱩ ᱤᱧᱟᱜ, ᱱᱚᱰᱮ ᱡᱮᱛᱮ ᱥᱚᱢᱯᱚᱛᱤ ᱤᱧᱟᱜ ᱠᱟᱱᱟ᱾ ᱱᱚᱰᱮ ᱚᱠᱚᱭ ᱚᱲᱟᱜ ᱫᱩᱣᱟᱹᱨ ᱠᱟᱛᱮ ᱮ ᱛᱟᱦᱮᱱᱟ, ᱩᱱᱤ ᱤᱧ ᱯᱩᱭᱥᱟᱹᱭ ᱮᱢᱟᱹᱧᱟ᱾ ᱡᱩᱫᱤ ᱯᱩᱭᱥᱟᱹ ᱵᱟᱭ ᱮᱢ ᱫᱟᱲᱮᱭᱟᱹᱧᱟ, ᱤᱧ ᱴᱷᱮᱱ ᱵᱮᱴᱷᱤᱭᱟᱹᱭ ᱠᱷᱟᱴᱟᱜᱼᱟ, ᱠᱟᱹᱢᱤᱭᱟᱭ᱾ ᱟᱹᱰᱤ ᱜᱟᱱ ᱱᱚᱝᱠᱟ ᱠᱚ ᱵᱚᱸᱜᱟ ᱛᱟᱞᱟᱭᱮᱱᱟ, ᱟᱹᱰᱤ ᱜᱟᱱ ᱡᱮᱛᱮ ᱵᱮᱲᱟ ᱠᱚ ᱵᱚᱸᱜᱟ ᱛᱟᱞᱟᱭᱮᱱᱟ, ᱟᱹᱰᱤ ᱦᱟᱡᱟᱨ ᱦᱟᱡᱟᱨ ᱠᱚ ᱜᱚᱡ ᱠᱮᱫ ᱠᱚᱣᱟ᱾ ᱱᱩᱠᱩ ᱢᱟ ᱯᱩᱭᱥᱟᱹ ᱨᱮᱱᱟᱜ ᱢᱩᱞᱞᱚ ᱵᱟᱠᱚ ᱵᱩᱡᱷᱟᱹᱣ ᱛᱟᱦᱮᱸ ᱡᱚᱜ, ᱯᱩᱭᱥᱟᱹ ᱫᱚ ᱪᱮᱫ ᱠᱟᱱᱟ ᱢᱮᱱᱛᱮ᱾ ᱟᱠᱚᱣᱟᱜ ᱥᱚᱢᱟᱡᱽ ᱨᱮ ᱢᱤᱫᱴᱟᱝ ᱵᱷᱟᱭᱪᱟᱨᱟ ᱛᱟᱦᱮᱸ ᱠᱟᱱᱟ, ᱜᱚᱲᱚ ᱥᱚᱯᱚᱦᱚᱫ ᱛᱟᱦᱮᱸ ᱠᱟᱱᱟ᱾ ᱛᱮᱦᱮᱧ ᱚᱱᱟ ᱵᱷᱟᱭᱪᱟᱨᱟ ᱫᱚ ᱟᱵᱚ ᱴᱷᱮᱱ ᱟᱫᱚ ᱵᱟᱹᱱᱩᱜ ᱟᱹᱱᱤᱡ᱾ ᱢᱮᱱᱟᱜᱼᱟ ᱟᱵᱚ ᱥᱟᱞᱟᱜ ᱚᱱᱟ ᱵᱷᱟᱭᱪᱟᱨᱟ? ᱦᱮᱸ? ᱚᱱᱟ ᱡᱩᱢᱤᱫ ᱱᱤᱛᱚᱜ ᱢᱮᱱᱟᱜᱼᱟ? ᱵᱟᱹᱱᱩᱜ ᱟᱹᱱᱤᱡ᱾ ᱚᱱᱟᱭ ᱨᱟᱹᱯᱩᱫ ᱠᱮᱜᱼᱟ ᱚᱠᱚᱭ? ᱚᱱᱟ ᱱᱤᱛᱚᱜ ᱮ ᱨᱟᱹᱯᱩᱫ ᱟᱠᱟᱫᱼᱟ ᱨᱟᱡᱽᱱᱤᱛᱤ᱾ ᱨᱟᱡᱽᱱᱤᱛᱤ ᱨᱟᱹᱯᱩᱫ ᱪᱟᱵᱟ ᱠᱮᱜᱼᱟ ᱱᱤᱛᱚᱜ᱾ ᱡᱮᱛᱮ ᱵᱮᱲᱮ ᱱᱩᱠᱩᱣᱟᱜ ᱡᱩᱢᱤᱫ ᱧᱮᱞᱛᱮ ᱵᱨᱤᱴᱤᱥ ᱦᱟᱦᱟᱲᱟ ᱜᱮ ᱵᱩᱡᱷᱟᱹᱣᱮᱫ ᱛᱟᱦᱮᱸ ᱡᱮ, ᱦᱟᱦᱟᱲᱟ ᱜᱮ ᱵᱩᱡᱷᱟᱹᱣᱮᱫ ᱛᱟᱦᱮᱸ ᱡᱮ, ᱡᱮᱛᱮ ᱵᱮᱲᱮ ᱠᱚᱲᱟ ᱦᱚᱯᱚᱱ ᱪᱮᱛᱟᱱ ᱨᱮ ᱚᱛᱛᱟᱪᱟᱨ ᱪᱟᱹᱞᱩᱭᱮᱱᱟ, ᱪᱟᱹᱞᱩᱭᱮᱱᱟ, ᱟᱨ ᱡᱚᱠᱷᱟ ᱠᱩᱲᱤ ᱦᱚᱯᱚᱱ ᱪᱮᱛᱟᱱ ᱨᱮ ᱡᱮᱛᱮ ᱵᱮᱲᱮ ᱥᱤᱢ ᱥᱩᱠᱨᱤ ᱞᱮᱠᱟ ᱚᱛᱛᱟᱪᱟᱨ ᱪᱟᱞᱟᱣᱮᱱᱟ, ᱥᱤᱢ ᱥᱩᱠᱨᱤ ᱞᱮᱠᱟ ᱠᱩᱲᱤ ᱦᱚᱯᱚᱱ ᱪᱮᱛᱟᱱ ᱨᱮ ᱪᱟᱹᱞᱩᱭᱮᱱᱟ, ᱩᱱ ᱡᱚᱠᱷᱟ ᱵᱟᱵᱟ ᱛᱤᱞᱠᱟᱹ ᱢᱮᱱᱛᱮ ᱧᱩᱛᱩᱢ ᱢᱤᱫᱴᱟᱝ ᱯᱮ ᱟᱸᱡᱚᱢ ᱟᱠᱟᱫᱮᱭᱟ? ᱛᱤᱞᱠᱟᱹ ᱢᱟᱹᱡᱷᱤ, ᱛᱤᱞᱠᱟᱹ ᱢᱩᱨᱢᱩ, ᱡᱟᱦᱟᱸ ᱵᱟᱵᱟ ᱛᱤᱞᱠᱟᱹ ᱵᱚᱱ ᱢᱮᱛᱟᱭ ᱠᱟᱱᱟ, ᱟᱸᱡᱚᱢ ᱟᱠᱟᱫ ᱯᱮ ᱧᱩᱛᱩᱢ? ᱩᱱᱤ ᱪᱮᱫ ᱮ ᱠᱟᱹᱢᱤ ᱞᱟᱜᱼᱟ? ᱪᱮᱫ ᱮ ᱠᱟᱹᱢᱤ ᱞᱟᱜᱼᱟ? ᱚᱠᱚᱭ ᱥᱟᱞᱟᱜ ᱮ ᱛᱩᱯᱩᱫ ᱞᱮᱱᱟ? ᱵᱨᱤᱴᱤᱥ ᱥᱟᱞᱟᱜ᱾ ᱪᱮᱫ ᱠᱷᱟᱹᱛᱤᱨ ᱮ ᱛᱩᱯᱩᱫ ᱞᱮᱱᱟ? ᱡᱮᱛᱮ ᱵᱮᱲᱮ ᱱᱚᱣᱟ ᱱᱟᱦᱟᱪᱟᱨ ᱵᱟᱭ ᱧᱮᱞ ᱥᱟᱦᱟᱣ ᱫᱟᱲᱮᱭᱟᱫᱟ, ᱠᱩᱲᱤ ᱦᱚᱯᱚᱱ ᱪᱮᱛᱟᱱ ᱨᱮ ᱥᱤᱢ ᱥᱩᱠᱨᱤ ᱞᱮᱠᱟ ᱱᱟᱦᱟᱪᱟᱨ ᱪᱟᱹᱞᱩᱭᱮᱱᱟ, ᱱᱟᱦᱟᱪᱟᱨ ᱡᱮᱛᱮ ᱵᱮᱲᱮ ᱵᱟᱭ ᱧᱮᱞ ᱥᱟᱦᱟᱣ ᱫᱟᱲᱮᱭᱟᱫᱟ, ᱩᱱ ᱡᱚᱠᱷᱟ ᱵᱟᱵᱟ ᱛᱤᱞᱠᱟᱹ ᱵᱚᱦᱚᱜ ᱮ ᱛᱩᱞ ᱞᱟᱜ ᱛᱟᱦᱮᱸ ᱡᱚᱜ ᱠᱤ ᱱᱚᱣᱟ ᱦᱟᱥᱟ ᱪᱟᱸᱫᱚ ᱵᱚᱸᱜᱟᱭ ᱮᱢ ᱟᱠᱟᱫ ᱞᱮᱭᱟ ᱟᱞᱮ ᱟᱹᱥᱩᱞᱚᱜ ᱞᱟᱹᱜᱤᱫ, ᱱᱚᱣᱟ ᱵᱤᱨ ᱮ ᱵᱮᱱᱟᱣ ᱟᱠᱟᱫ ᱢᱮ ᱥᱟᱦᱟᱱ ᱥᱟᱠᱟᱢ ᱟᱹᱜᱩ ᱞᱟᱹᱜᱤᱫ, ᱟᱢ ᱪᱮᱫᱟᱜ ᱟᱞᱮ ᱪᱮᱛᱟᱱ ᱨᱮᱢ ᱚᱛᱛᱟᱪᱟᱨᱟ? ᱟᱢ ᱢᱟ ᱱᱚᱣᱟ ᱠᱚ ᱵᱮᱱᱟᱣ ᱠᱟᱛᱮ ᱵᱟᱢ ᱮᱢ ᱟᱠᱟᱫ ᱞᱮᱭᱟ, ᱟᱢ ᱟᱞᱮ ᱪᱮᱛᱟᱱ ᱨᱮ ᱪᱮᱫᱟᱜ ᱮᱢ ᱚᱛᱛᱟᱪᱟᱨᱟ? ᱵᱨᱤᱴᱤᱥ ᱵᱟᱞᱮ ᱵᱟᱹᱜᱤᱭᱟ, ᱟᱢ ᱥᱟᱞᱟᱜ ᱞᱮ ᱛᱟᱯᱟᱢ ᱜᱮᱭᱟ᱾ ᱵᱟᱵᱟ ᱛᱤᱞᱠᱟᱹ ᱱᱚᱝᱠᱟ ᱜᱮ ᱡᱩᱢᱤᱫ ᱠᱮᱫ ᱠᱚᱣᱟᱭ, ᱡᱩᱢᱤᱫ ᱠᱟᱛᱮ ᱠᱚ ᱞᱟᱹᱲᱦᱟᱹᱭ ᱠᱮᱜᱼᱟ ᱠᱤ ᱱᱩᱭ ᱫᱷᱟᱹᱨᱛᱤ ᱟᱭᱳ, ᱱᱩᱭ ᱫᱷᱟᱹᱨᱛᱤ ᱟᱭᱳ ᱫᱚ ᱟᱞᱮᱭᱟᱜ ᱠᱚᱞᱮ ᱠᱷᱚᱱ ᱵᱟᱞᱮ ᱨᱮᱡ ᱦᱚᱪᱚ ᱟᱢᱟ, ᱟᱞᱮᱭᱟᱜ ᱠᱚᱞᱮ ᱠᱷᱚᱱ ᱫᱷᱟᱹᱨᱛᱤ ᱟᱭᱳ ᱵᱟᱞᱮ ᱨᱮᱡ ᱦᱚᱪᱚ ᱟᱢᱟ᱾ ᱢᱟᱭᱟᱢ ᱢᱟᱭᱟᱢ ᱞᱤᱸᱡᱤ ᱜᱚᱫᱚᱜᱼᱟ ᱯᱟᱪᱷᱮ, ᱱᱩᱭ ᱫᱷᱟᱹᱨᱛᱤ ᱟᱭᱳ ᱵᱟᱞᱮ ᱟᱲᱟᱜᱮᱭᱟ᱾ ᱡᱮᱛᱮ ᱵᱮᱲᱮ ᱱᱚᱣᱟ ᱡᱤᱱᱤᱥ ᱦᱮᱡ ᱮᱱᱟ, ᱵᱨᱤᱴᱤᱥ ᱵᱟᱨ ᱵᱟᱨ ᱫᱷᱟᱣ ᱱᱚᱣᱟ ᱡᱩᱫᱽᱫᱷᱚ ᱨᱮ ᱦᱟᱨᱟᱣ ᱮᱱᱟᱭ᱾ ᱡᱮ ᱠᱤ ᱛᱮᱦᱮᱧ ᱟᱵᱚᱣᱟᱜ ᱡᱟᱦᱟᱸ ᱵᱚᱱ ᱢᱮᱛᱟᱜ ᱠᱟᱱᱟ ᱟᱵᱚ ᱡᱟᱦᱮᱨ ᱜᱟᱲ, ᱛᱮᱦᱮᱧ ᱠᱷᱟᱹᱞᱤ ᱧᱩᱛᱩᱢ ᱜᱮᱵᱚᱱ ᱥᱟᱱᱛᱟᱲ ᱠᱟᱱᱟ, ᱧᱩᱛᱩᱢ ᱜᱮᱵᱚᱱ ᱢᱩᱸᱰᱟᱹ ᱠᱟᱱᱟ, ᱧᱩᱛᱩᱢ ᱜᱮᱵᱚᱱ ᱞᱟᱲᱠᱟ ᱢᱟᱦᱞᱮ ᱠᱟᱱᱟ, ᱡᱟᱦᱟᱸ ᱵᱟᱹᱛᱩᱲᱤ ᱵᱷᱩᱭᱟᱹ ᱠᱟᱱᱟ ᱵᱚᱱ᱾ ᱛᱮᱦᱮᱧ ᱱᱚᱣᱟ ᱡᱟᱦᱮᱨ ᱜᱟᱲ ᱵᱚᱱ ᱢᱮᱱᱮᱜᱼᱟ, ᱱᱚᱣᱟ ᱡᱟᱦᱮᱨ ᱜᱟᱲ ᱨᱮᱱᱟᱜ ᱢᱟᱹᱱ ᱵᱟᱵᱚᱱ ᱫᱚᱦᱚᱭᱮᱜᱼᱟ᱾ ᱩᱱ ᱡᱚᱠᱷᱟ ᱡᱮ ᱫᱷᱚᱨᱚᱢ ᱨᱮᱱᱟᱜ ᱫᱟᱲᱮ ᱛᱟᱦᱮᱸ ᱠᱟᱱᱟ, ᱫᱷᱚᱨᱚᱢ ᱨᱮᱱᱟᱜ ᱛᱟᱠᱚᱛ ᱛᱟᱦᱮᱸ ᱠᱟᱱᱟ, ᱩᱱ ᱡᱚᱠᱷᱟ ᱡᱮ ᱟᱵᱚᱣᱟᱜ ᱜᱩᱨᱩ ᱟᱫᱮᱥ ᱛᱮ ᱫᱤᱥᱚᱢ ᱪᱟᱹᱞᱩᱜ ᱠᱟᱱ ᱛᱟᱦᱮᱸ ᱡᱚ, ᱜᱩᱨᱩ ᱟᱫᱮᱥ ᱛᱮ ᱟᱵᱚᱣᱟᱜ ᱥᱚᱢᱟᱡᱽ ᱪᱟᱹᱞᱩᱜ ᱠᱟᱱ ᱛᱟᱦᱮᱸ ᱡᱚ, ᱡᱟᱦᱟᱸ ᱵᱚᱱ ᱢᱮᱛᱟ ᱠᱚ ᱠᱟᱱᱟ ᱩᱱᱠᱩ ᱜᱩᱨᱩ, ᱵᱤᱸᱫᱤ ᱜᱩᱨᱩ, ᱵᱷᱩᱣᱟᱹᱝ ᱜᱩᱨᱩ, ᱜᱟᱸᱰᱚ ᱜᱩᱨᱩ, ᱠᱟᱹᱢᱨᱩ ᱜᱩᱨᱩ, ᱡᱟᱦᱟᱸ ᱟᱵᱚᱣᱟᱜ ᱜᱩᱨᱩ ᱟᱫᱮᱥ ᱛᱮ ᱫᱤᱥᱚᱢ ᱪᱟᱹᱞᱩᱜ ᱠᱟᱱ ᱛᱟᱦᱮᱸ ᱡᱚ, ᱟᱨ ᱚᱱᱟ ᱜᱩᱨᱩ ᱟᱫᱮᱥ ᱛᱮ ᱛᱮᱦᱮᱧ ᱟᱵᱚᱣᱟᱜ ᱡᱚ ᱢᱟᱹᱱ ᱵᱟᱛᱟᱣ ᱠᱷᱟᱹᱛᱤᱨ ᱛᱮᱦᱮᱧ ᱵᱨᱤᱴᱤᱥ ᱥᱚᱨᱠᱟᱨ ᱦᱚᱸ ᱵᱟᱵᱟᱨ ᱫᱷᱟᱣ ᱦᱟᱨᱟᱣ ᱞᱮᱱ ᱛᱟᱦᱮᱸ ᱡᱚ᱾ ᱩᱱᱟᱹᱝ ᱯᱟᱣᱟᱨᱯᱷᱩᱞ ᱦᱚᱲ ᱛᱟᱦᱮᱸ ᱡᱚᱵᱚᱱ᱾ ᱠᱤᱱᱛᱩ ᱱᱚᱣᱟ ᱡᱮᱛᱮ ᱵᱮᱲᱮ ᱠᱚ ᱧᱮᱞ ᱠᱮᱜᱼᱟ, ᱱᱩᱠᱩ ᱱᱚᱝᱠᱟ ᱛᱮᱫᱚ ᱵᱟᱵᱚᱱ ᱫᱟᱲᱮᱭᱟᱠᱚᱣᱟ, ᱱᱚᱣᱟ ᱵᱷᱤᱛᱤᱨ ᱨᱮ ᱟᱵᱚ ᱠᱩᱴᱱᱤᱛᱤ ᱵᱚᱱ ᱮᱱᱮᱡᱟ, ᱪᱷᱚᱞ ᱠᱟᱯᱚᱴ ᱵᱚᱱ ᱮᱱᱮᱡᱟ, ᱠᱤ ᱱᱚᱣᱟ ᱵᱚᱱ ᱮᱱᱮᱡᱟ ᱠᱤ ᱱᱩᱠᱩ ᱵᱷᱤᱛᱤᱨ, ᱥᱚᱢᱟᱡᱽ ᱵᱷᱤᱛᱤᱨ ᱨᱮ ᱢᱤᱫᱴᱟᱝ ᱟᱵᱚ ᱵᱟᱨ ᱵᱷᱟᱜᱽ ᱯᱮ ᱵᱷᱟᱜᱽ ᱠᱚᱣᱟ ᱵᱚᱱ ᱱᱩᱠᱩ, ᱵᱟᱨ ᱵᱷᱟᱜᱽ ᱯᱮ ᱵᱷᱟᱜᱽ ᱠᱚᱣᱟ ᱵᱚᱱ ᱚᱠᱟ ᱞᱮᱠᱟᱨᱮ? ᱠᱤᱪᱷᱤ ᱜᱟᱱ ᱦᱚᱲ ᱵᱚᱱ ᱢᱮᱛᱟ ᱠᱚᱣᱟ ᱠᱤ ᱱᱚᱰᱮ ᱟᱯᱮ ᱯᱷᱮᱠᱴᱨᱤ ᱦᱩᱭ ᱞᱮᱱᱠᱷᱟᱱ ᱠᱟᱹᱢᱤ ᱯᱮ ᱧᱟᱢᱟ, ᱱᱟᱞᱦᱟ ᱯᱮ ᱧᱟᱢᱟ, ᱟᱞᱮ ᱞᱮᱠᱟ ᱟᱯᱮ ᱦᱚᱸᱯᱮ ᱛᱮᱭᱟᱨᱚᱜᱼᱟ, ᱟᱞᱮ ᱞᱮᱠᱟ ᱯᱮ ᱵᱮᱱᱟᱣᱟ᱾ ᱩᱱ ᱡᱚᱠᱷᱟ ᱵᱟᱵᱟ ᱛᱤᱞᱠᱟᱹᱭ ᱮᱠᱞᱟᱭᱮᱱᱟ᱾ ᱮᱠᱞᱟᱭᱮᱱ ᱠᱷᱟᱱ ᱟᱡ ᱵᱚᱦᱚᱜ ᱨᱮ ᱯᱩᱨᱟᱹ ᱟᱡᱮ ᱱᱚᱣᱟᱭ ᱱᱤᱨᱱᱚᱭ ᱤᱫᱤ ᱠᱮᱜᱼᱟ, ᱜᱚᱡᱮᱭᱟᱹᱧ, ᱜᱚᱡ ᱛᱟᱨᱟᱜ ᱟᱹᱧ᱾ ᱱᱩᱭ ᱫᱷᱟᱹᱨᱛᱤ ᱟᱭᱳ ᱥᱟᱞᱟᱜ ᱫᱟᱞᱟᱞᱤ ᱫᱚ ᱵᱟᱹᱧ ᱠᱟᱹᱢᱤᱭᱟ᱾ ᱚᱱᱟᱜᱮ ᱦᱩᱭᱱᱟ ᱞᱟᱥᱴ ᱨᱮ᱾ ᱛᱚ ᱤᱱᱟᱹ ᱛᱟᱭᱚᱢ ᱦᱚᱸ ᱱᱩᱠᱩ ᱠᱚ ᱮᱲᱮ ᱠᱮᱫ ᱠᱟᱛᱮ ᱛᱟᱭᱚᱢ ᱛᱮ ᱠᱟᱹᱢᱤ ᱵᱟᱠᱚ ᱮᱢᱟᱫ ᱠᱚᱣᱟ᱾ ᱱᱚᱰᱮ ᱡᱚ ᱟᱨᱡᱚ ᱢᱚᱜᱚᱞ ᱱᱩᱠᱩ ᱠᱚ ᱛᱟᱦᱮᱸ ᱠᱟᱱᱟ, ᱱᱩᱠᱩ ᱛᱤᱨᱮ ᱫᱟᱭᱤᱛᱛᱚ ᱪᱟᱞᱟᱣ ᱮᱱᱟ, ᱱᱩᱠᱩ ᱛᱤᱨᱮ ᱫᱟᱭᱤᱛᱛᱚ ᱛᱟᱦᱮᱱᱟ᱾ ᱤᱱᱟᱹ ᱛᱟᱭᱚᱢ ᱯᱷᱮᱨ ᱟᱹᱫᱤᱵᱟᱹᱥᱤ ᱠᱚ ᱞᱟᱹᱲᱦᱟᱹᱭ ᱠᱮᱜᱼᱟ, ᱯᱷᱮᱨ ᱠᱚ ᱛᱟᱯᱟᱢ ᱮᱱᱟ, ᱯᱷᱮᱨ ᱠᱚ ᱛᱩᱯᱩᱫ ᱮᱱᱟ᱾ ᱡᱮᱛᱮ ᱵᱮᱲᱮ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱟ ᱡᱷᱟᱱᱚ ᱱᱩᱠᱩ ᱠᱚ ᱞᱟᱹᱲᱦᱟᱹᱭᱮᱜᱼᱟ, ᱡᱮᱛᱮ ᱵᱮᱲᱮ ᱥᱤᱫᱩ ᱠᱟᱹᱱᱦᱩ, ᱯᱷᱩᱞᱟ ᱡᱷᱟᱱᱚ, ᱪᱟᱸᱫᱽ ᱵᱷᱟᱭᱨᱚ ᱱᱩᱠᱩ ᱠᱚ ᱞᱟᱹᱲᱦᱟᱹᱭᱮᱜᱼᱟ, ᱩᱱ ᱡᱚᱠᱷᱟ ᱵᱨᱤᱴᱤᱥ ᱵᱷᱤᱛᱤᱨ ᱨᱮ, ᱵᱨᱤᱴᱤᱥᱟᱜ ᱢᱚᱱᱮ ᱨᱮ ᱵᱟᱹᱭ ᱵᱟᱹᱭ ᱛᱮ, ᱵᱚᱦᱚᱜ ᱨᱮ ᱵᱟᱹᱭ ᱵᱟᱹᱭ ᱛᱮ ᱵᱩᱫᱽᱫᱷᱤ ᱵᱚᱞᱚᱱ ᱠᱟᱱᱟ, ᱵᱟᱹᱭ ᱵᱟᱹᱭ ᱛᱮ ᱵᱩᱫᱽᱫᱷᱤ ᱵᱚᱞᱚᱱ ᱠᱟᱱᱟ ᱡᱮ ᱪᱮᱫᱟᱜ ᱱᱩᱠᱩ ᱦᱚᱲ ᱟᱞᱮ ᱥᱟᱞᱟᱜ ᱛᱩᱯᱩᱫ ᱠᱟᱱᱟ ᱠᱚ, ᱜᱚᱯᱚᱡ ᱠᱟᱱᱟ ᱠᱚ, ᱱᱩᱠᱩ ᱵᱟᱠᱚ ᱵᱚᱛᱚᱨᱚᱜ ᱠᱟᱱᱟ᱾ ᱪᱮᱫ ᱱᱚᱝᱠᱟ ᱱᱚᱣᱟ ᱵᱷᱤᱛᱤᱨ ᱨᱮ ᱢᱮᱱᱟᱜᱼᱟ? ᱛᱮᱦᱮᱧ ᱡᱩᱫᱤ ᱢᱟᱭᱟᱢ ᱵᱚᱸᱜᱟ ᱦᱚᱲ ᱠᱟᱱᱟ ᱵᱚ, ᱟᱵᱚᱣᱟᱜ ᱫᱷᱚᱨᱢᱚ ᱤᱫᱤ ᱠᱟᱛᱮ ᱛᱮᱦᱮᱧ ᱟᱵᱚᱣᱟᱜ ᱚᱱᱟ ᱫᱷᱤᱨᱤ ᱪᱮᱫ ᱥᱟᱹᱜᱩᱱ ᱮᱱᱟ? ᱥᱩᱪᱚᱱᱟ ᱯᱷᱚᱞᱚᱠ ᱱᱚᱰᱤᱭᱟᱹ ᱢᱤᱫᱴᱟᱝ ᱯᱮ ᱯᱚᱥᱟᱜ ᱠᱮᱜᱼᱟ, ᱩᱫᱽᱜᱷᱟᱴᱚᱱ ᱠᱟᱱᱟ ᱱᱚᱣᱟ ᱦᱚᱨ, ᱱᱚᱣᱟ ᱛᱮ ᱵᱟᱝᱟ, ᱱᱚᱣᱟ ᱫᱚ ᱟᱞᱮᱭᱟᱜ ᱟᱹᱛᱩ ᱠᱟᱱᱟ, ᱟᱞᱮᱭᱟᱜ ᱫᱷᱚᱨᱚᱢ ᱦᱤᱥᱟᱹᱵ ᱛᱮ ᱱᱚᱣᱟ ᱥᱩᱪᱚᱱᱟ ᱯᱷᱚᱞᱚᱠ ᱫᱚ ᱩᱫᱽᱜᱷᱟᱴᱚᱱᱚᱜᱼᱟ᱾ ᱟᱨ ᱮᱴᱟᱜ ᱫᱷᱚᱨᱚᱢ ᱦᱤᱥᱟᱹᱵ ᱛᱮᱯᱮ ᱩᱫᱽᱜᱷᱟᱴᱚᱱ ᱠᱷᱟᱱ, ᱮᱴᱟᱜ ᱫᱷᱚᱨᱚᱢ ᱦᱤᱥᱟᱹᱵ ᱥᱮᱱ ᱜᱮᱠᱚ ᱢᱚᱦᱰᱟ ᱯᱮᱭᱟ᱾ ᱱᱤᱡᱮ ᱯᱨᱮᱠᱴᱤᱠᱟᱞ ᱢᱟ ᱵᱟᱵᱚᱱ ᱠᱟᱹᱢᱤᱭᱮᱜᱼᱟ᱾ ᱛᱮᱦᱮᱧ ᱚᱱᱟ ᱞᱟᱹᱜᱤᱫ ᱛᱮ ᱱᱚᱣᱟ ᱠᱚ ᱡᱤᱱᱤᱥ ᱟᱵᱚ ᱵᱟᱵᱚᱱ ᱵᱟᱲᱟᱭ ᱫᱟᱲᱮ ᱟᱠᱟᱫ ᱱᱤᱛ ᱯᱚᱨᱡᱚᱱᱛᱚ᱾ ᱛᱮᱦᱮᱧ ᱟᱵᱚ ᱵᱷᱤᱛᱨᱤ ᱨᱮ ᱠᱤᱪᱷᱤ ᱜᱟᱱ ᱢᱚᱱᱮ ᱨᱮ ᱚᱦᱚᱝᱠᱟᱨ ᱢᱮᱱᱟᱜ ᱛᱟᱵᱚᱣᱟ᱾ ᱱᱚᱰᱮ ᱟᱵᱚ ᱫᱤᱥᱚᱢ ᱨᱮ ᱭᱟ ᱫᱩᱱᱤᱭᱟᱹ ᱨᱮ ᱯᱩᱱ ᱠᱮᱴᱮᱜᱚᱨᱤ ᱦᱚᱲ ᱢᱮᱱᱟᱜ ᱵᱚᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱯᱩᱱ ᱠᱮᱴᱮᱜᱚᱨᱤ ᱦᱚᱲ ᱢᱮᱱᱟᱜ ᱵᱚᱱᱟ᱾ ᱢᱤᱫᱴᱟᱝ ᱦᱩᱭᱱᱟ ᱥᱤᱠᱠᱷᱤᱛ ᱥᱤᱠᱠᱷᱤᱛ, ᱢᱤᱫᱴᱟᱝ ᱦᱩᱭᱱᱟ ᱥᱤᱠᱠᱷᱤᱛ ᱥᱤᱠᱠᱷᱤᱛ, ᱟᱨ ᱢᱤᱫᱴᱟᱝ ᱦᱩᱭᱱᱟ ᱥᱟᱨᱴᱤᱯᱷᱤᱠᱮᱴ ᱥᱤᱠᱠᱷᱤᱛ᱾ ᱴᱷᱤᱠᱟᱹᱭᱮᱫᱼᱟ ᱯᱮ ᱛᱚ? ᱟᱨ ᱢᱤᱫᱴᱟᱝ ᱦᱩᱭᱱᱟ ᱢᱩᱨᱩᱠ ᱢᱩᱨᱩᱠ, ᱟᱨ ᱢᱤᱫᱴᱟᱝ ᱦᱩᱭᱱᱟ ᱢᱩᱨᱩᱠ ᱥᱤᱠᱠᱷᱤᱛ᱾ ᱡᱩᱫᱤ ᱫᱤᱠᱩ ᱦᱟᱥᱟᱭ ᱟᱹᱠᱷᱨᱤᱧᱟ, ᱟᱹᱫᱤᱵᱟᱹᱥᱤ ᱴᱷᱮᱱᱮ ᱟᱹᱠᱷᱨᱤᱧᱟ᱾ ᱡᱩᱫᱤ ᱟᱹᱫᱤᱵᱟᱹᱥᱤ ᱴᱷᱮᱱᱮ ᱟᱹᱠᱷᱨᱤᱧᱟ, ᱟᱹᱫᱤᱵᱟᱹᱥᱤᱭᱟᱜ ᱩᱱᱟᱹᱝ ᱵᱟᱹᱱᱩᱜ ᱟᱹᱱᱤᱡ ᱠᱤᱨᱤᱧ ᱞᱟᱹᱜᱤᱫ ᱯᱩᱭᱥᱟᱹ᱾ ᱡᱮᱦᱮᱛᱩ ᱠᱚᱞᱮᱠᱴᱚᱨ ᱦᱮᱱᱟᱭ ᱨᱮᱵᱷᱮᱱᱤᱭᱩ ᱨᱤᱱᱤᱡ ᱦᱮᱰ ᱚᱯᱷ the department, ᱥᱚᱨᱠᱟᱨ ᱴᱷᱮᱱ ᱩᱱᱤ ᱦᱟᱥᱟᱭ ᱟᱹᱠᱷᱨᱤᱧᱟ᱾ ᱟᱨ ᱚᱱᱟ ᱦᱟᱥᱟ ᱥᱚᱨᱠᱟᱨᱮ ᱪᱮᱫ ᱮ ᱪᱤᱠᱟᱹᱭᱟ? ᱟᱹᱫᱤᱵᱟᱹᱥᱤ ᱠᱚᱣᱟᱜ ᱵᱤᱠᱟᱥ ᱢᱩᱞᱚᱠ ᱡᱳᱡᱚᱱᱟ ᱨᱮ ᱚᱱᱟ ᱦᱟᱥᱟᱭ ᱵᱮᱵᱚᱦᱟᱨᱟ᱾ ᱠᱤᱱᱛᱩ ᱟᱹᱫᱤᱵᱟᱹᱥᱤᱭᱟᱜ ᱫᱚᱠᱷᱚᱞ ᱦᱟᱥᱟ ᱨᱮᱡ ᱠᱟᱛᱮ ᱫᱚ ᱚᱸᱰᱮ ᱫᱚ ᱥᱚᱨᱠᱟᱨ ᱡᱳᱡᱚᱱᱟ ᱵᱟᱝ ᱛᱮᱭᱟᱨᱚᱜᱼᱟ᱾ ᱠᱞᱤᱭᱟᱨ ᱠᱟᱴ ᱚᱞ ᱠᱟᱜ, 3B1, 3B2, 3B3 ᱯᱩᱨᱟᱹᱭ ᱚᱞ ᱠᱮᱜᱼᱟ᱾ ᱠᱤᱱᱛᱩ ᱛᱮᱦᱮᱧ ᱫᱷᱟᱹᱵᱤᱡ ᱟᱵᱚ ᱵᱟᱝ ᱵᱟᱲᱟᱭ ᱛᱮ, ᱚᱱᱟ ᱜᱮ ᱠᱩᱞᱤᱭᱮ ᱯᱮ ᱥᱮ ᱯᱩᱞᱤᱥ, ଆଜ୍ଞା, ଏଠି ତ ଜେନେରାଲ ଜେନେରାଲ ବିକି ପାରିବନି, ସରକାର ନିୟମ କରିଛି, କୋଉ ଆଇନରେ ଇଏ କଲା? ତାହେଲେ ଦେଖ, ଦେଖ, କୋଉଠି ନାଇଁ ନାଇଁ କିଏ ମହାନ୍ତି ନେଲା। ᱤᱱᱟᱹ ᱨᱮᱜᱮ ᱛᱮᱦᱮᱧ ᱵᱚᱱ ᱛᱷᱩᱠᱟᱹᱢᱟ, ᱦᱮᱞᱟ᱾ ᱫᱚ ᱟᱹᱰᱤ ᱡᱳᱨ ᱟᱸᱡᱚᱢ ᱥᱟᱱᱟ ᱯᱮ᱾ 1 ᱜᱷᱚᱱᱴᱟ ᱜᱟᱱ ᱜᱮ ᱵᱷᱟᱥᱚᱱ ᱠᱮᱫᱟ᱾ ᱵᱩᱡᱷᱟᱹᱣ ᱧᱚᱜ ᱟᱯᱮ, ᱱᱚᱝᱠᱟ ᱢᱤᱴᱤᱝ ᱠᱚ ᱥᱮᱱᱚᱜ ᱯᱮ, ᱚᱠᱟ ᱠᱚᱨᱮ ᱟᱭᱳᱡᱚᱱ ᱟᱱᱟ ᱠᱚ ᱡᱮᱦᱮᱛᱩ ᱩᱱᱤ ᱠᱩᱞᱟᱹᱭ ᱵᱟᱹᱵᱩ ᱵᱟᱰᱮ ᱪᱟᱞᱟᱜᱼᱟ, ᱩᱱᱤ ᱛᱤᱱᱟᱹᱜ ᱮ ᱪᱟᱞᱟᱜᱼᱟ, ᱩᱱᱟᱹᱜ ᱪᱮᱫ ᱞᱟᱹᱜᱤᱫ ᱛᱮ ᱩᱱ ᱡᱷᱟᱹᱞ ᱠᱷᱚᱱ ᱠᱚ ᱦᱤᱡᱩᱜ ᱠᱟᱱᱟ, ᱩᱱᱠᱩ ᱠᱩᱞᱟᱹᱭ ᱢᱩᱞᱟᱹᱭ ᱞᱟᱹᱭ ᱵᱟᱹᱵᱤᱱ ᱵᱟᱲᱟᱭᱟ᱾ ᱟᱠᱚ ᱪᱮᱫ ᱞᱟᱹᱜᱤᱫ ᱠᱚ ᱦᱤᱡᱩᱜ ᱠᱟᱱᱟ ᱨᱚ? ᱟᱯᱮ ᱢᱮᱱᱟ ᱤᱱᱠᱟᱹ ᱛᱮᱠᱚ ᱦᱤᱡᱩᱜ ᱠᱟᱱᱟ? ᱚᱠᱟᱨᱮ ᱚᱠᱟ ᱠᱟᱛᱷᱟ ᱨᱚᱲᱟ, ᱚᱠᱟ ᱞᱮᱠᱟ ᱨᱚᱲᱚᱜ ᱠᱟᱱᱟ, ᱩᱱᱠᱩ ᱪᱮᱫ ᱠᱚ ᱦᱤᱡᱩᱜ ᱠᱟᱱᱟ? ᱚᱱᱠᱟᱜᱮ ᱚᱠᱟᱨᱮ ᱫᱷᱤᱨᱤ ᱵᱤᱫᱚᱜᱼᱟ, ᱚᱱᱠᱟᱜᱮ ᱟᱯᱮ ᱦᱚᱸ ᱥᱮᱴᱮᱨᱚᱜ ᱛᱟᱵᱚᱱ ᱯᱮ, ᱟᱯᱮ ᱦᱚᱸ ᱪᱮᱫ ᱯᱮ᱾ ᱦᱮᱞᱟ? ᱴᱷᱤᱠ ᱜᱮᱭᱟ, ᱢᱟ ᱥᱟᱱᱟᱢ ᱠᱚᱜᱮ ᱫᱚᱥᱟᱨ ᱦᱩᱞ ᱡᱚᱦᱟᱨ᱾ ᱛᱮᱦᱮᱧ ᱫᱚ ᱤᱠᱟᱹ ᱠᱟᱞᱮ ᱯᱮ, ᱵᱟᱞᱮ, ᱢᱟᱱᱮ, ᱟᱞᱮ ᱦᱚᱸ ᱥᱟᱺᱜᱤᱧ ᱞᱮ ᱪᱟᱞᱟᱜᱼᱟ, ᱦᱮᱞᱟ? ᱛᱮᱱᱚ ᱠᱚᱨᱮ ᱛᱮᱦᱮᱧ ᱥᱚᱢᱚᱭ ᱦᱚᱸ ᱥᱚᱴᱮᱡ ᱤᱫᱤ ᱠᱟᱛᱮ ᱱᱚᱰᱮ ᱜᱮᱞᱮ ᱠᱮᱪᱮᱫᱮᱜᱼᱟ, ᱵᱟᱞᱮ ᱢᱩᱪᱟᱹᱫᱮᱜᱼᱟ, ᱦᱮᱞᱟ? ᱱᱚᱝᱠᱟ ᱜᱮ ᱥᱟᱹᱜᱟᱹᱭ ᱛᱟᱦᱮᱱ ᱛᱟᱵᱚᱱ ᱢᱟ, ᱟᱨ ᱱᱚᱝᱠᱟ ᱜᱮ ᱜᱚᱲᱚ ᱥᱚᱯᱚᱦᱚᱫ ᱛᱟᱦᱮᱱ ᱛᱟᱵᱚᱱ ᱢᱟ᱾ ᱟᱯᱮ ᱫᱩᱠ ᱨᱮ ᱟᱞᱮ, ᱟᱞᱮ ᱫᱩᱠ ᱨᱮ ᱟᱯᱮ᱾ ᱦᱩᱭᱱᱟ? ᱛᱚ ᱥᱟᱱᱟᱢ ᱠᱚᱜᱮ ᱢᱟ ᱯᱮᱥᱟ ᱦᱩᱞ ᱡᱚᱦᱟᱨ᱾